ᱥᱟᱱᱟᱢ ᱠᱚᱜᱮ ᱡᱚᱦᱟᱨ᱾ ᱛᱮᱦᱮᱧ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮᱱᱟᱜ ᱥᱟᱱᱛᱟᱲᱤ ᱰᱤᱯᱟᱨᱴᱢᱮᱱᱴ ᱨᱮ ᱢᱤᱫᱴᱟᱝ ᱧᱟᱯᱟᱢ ᱨᱩᱣᱟᱹᱲ ᱵᱟᱠᱷᱨᱟ ᱫᱩᱯᱲᱩᱵ ᱫᱚᱦᱚ ᱦᱩᱭ ᱞᱮᱱᱟ᱾ ᱱᱚᱣᱟ ᱫᱚ ᱫᱚᱦᱲᱟ ᱫᱩᱯᱲᱩᱵ ᱠᱟᱱᱟ᱾ ᱟᱫᱚ ᱚᱸᱰᱮ ᱜᱚᱴᱟᱭᱮᱱᱟ ᱡᱮ ᱫᱟᱨᱟᱭ ᱠᱟᱱ ᱰᱤᱥᱮᱢᱵᱚᱨ ᱨᱮᱱᱟᱜ 21 ᱛᱟᱹᱨᱤᱠᱷ ᱦᱤᱞᱳᱜ ᱨᱤᱤᱭᱩᱱᱤᱭᱚᱱ ᱥᱮ ᱧᱟᱯᱟᱢ ᱨᱩᱣᱟᱹᱲ ᱟᱠᱷᱲᱟ ᱫᱚ ᱦᱩᱭᱩᱜᱼᱟ᱾ ᱚᱱᱟᱛᱮ ᱥᱟᱱᱟᱢ ᱯᱟᱹᱴᱷᱩᱣᱟᱹ ᱠᱚ ᱡᱟᱦᱟᱸᱭ ᱠᱚᱫᱚ ᱯᱮ ᱮᱠᱥ ᱠᱟᱱ ᱛᱟᱵᱚᱱᱟ ᱥᱮᱯᱮ ᱚᱰᱚᱠ ᱥᱮᱱ ᱟᱠᱟᱱᱟ, ᱩᱱᱠᱩ ᱥᱟᱱᱟᱢ ᱠᱚᱴᱷᱮᱱ ᱱᱮᱦᱚᱨ ᱡᱮ ᱟᱯᱮ ᱫᱚ ᱩᱱ ᱦᱤᱞᱳᱜ ᱮᱠᱟᱞ ᱯᱮ ᱦᱤᱡᱩᱜ ᱛᱟᱵᱚᱱᱟ᱾ ᱱᱚᱣᱟ ᱵᱚᱨᱜᱚᱱ ᱛᱟᱞᱟ ᱛᱮᱜᱮ, ᱱᱚᱣᱟ ᱵᱮᱣᱨᱟ ᱛᱟᱞᱟ ᱛᱮᱜᱮ ᱱᱮᱣᱛᱟ ᱦᱩᱭᱩᱜ ᱠᱟᱱᱟ᱾ ᱡᱟᱦᱟᱸᱭ ᱠᱚᱫᱚ ᱯᱷᱳᱱ ᱛᱮ ᱥᱮ SMS ᱛᱮ ᱵᱟᱝᱞᱮ ᱥᱮᱴᱮᱨ ᱫᱟᱲᱮᱭᱟᱯᱮ ᱠᱟᱱᱟ, ᱩᱱᱠᱩ ᱫᱚ ᱱᱚᱣᱟ ᱛᱮᱜᱮ ᱱᱮᱣᱛᱟ ᱦᱩᱭᱩᱜ ᱠᱟᱱᱟ ᱡᱮ ᱟᱯᱮ ᱩᱱ ᱦᱤᱞᱳᱜ ᱮᱠᱟᱞ ᱯᱮ ᱦᱤᱡᱩᱜᱼᱟ᱾ ᱟᱨ ᱦᱮᱡ ᱠᱟᱛᱮ ᱱᱚᱰᱮ ᱜᱚᱲᱚ ᱯᱮ ᱦᱟᱛᱟᱣᱟ ᱟᱨ ᱥᱟᱱᱟᱢ ᱠᱚ ᱟᱯᱮ ᱠᱚᱣᱟᱜ ᱫᱟᱢᱟᱱ ᱡᱟᱦᱟᱸ ᱫᱤᱥ ᱦᱩᱫᱤᱥ ᱟᱨ ᱟᱯᱮᱭᱟᱜ ᱨᱟᱹᱥᱠᱟᱹ ᱥᱟᱸᱫᱮᱥ ᱱᱚᱰᱮ ᱯᱮ ᱪᱟᱞ ᱛᱟᱵᱚᱱᱟ᱾ ᱢᱟ ᱮᱱᱠᱷᱟᱱ ᱡᱚᱦᱟᱨ᱾ ᱢᱟ ᱥᱟᱱᱟᱢ ᱠᱚᱜᱮ ᱡᱚᱦᱟᱨ᱾ ᱱᱚᱜᱼᱚᱭ ᱛᱮᱦᱮᱧ ᱥᱟᱱᱛᱟᱲᱤ ᱰᱤᱯᱟᱨᱴᱢᱮᱱᱴ ᱵᱤᱫᱽᱭᱟᱥᱟᱜᱚᱨ ᱤᱭᱩᱱᱤᱵᱷᱟᱨᱥᱤᱴᱤ ᱨᱮ ᱛᱮᱦᱮᱧ 9/12/2019 ᱛᱟᱨᱟᱥᱤᱧ ᱵᱮᱲᱟ ᱱᱚᱰᱮ ᱜᱟᱯᱟᱞᱢᱟᱨᱟᱣ ᱫᱚᱦᱚᱭᱮᱱᱟ ᱡᱮ ᱡᱟᱦᱟᱸᱭ ᱠᱚ ᱱᱤᱛ ᱫᱷᱟᱹᱵᱤᱡ, ᱦᱟᱱᱮ ᱮᱦᱚᱵ ᱟᱠᱟᱫ ᱠᱷᱚᱱ ᱱᱤᱛ ᱫᱷᱟᱹᱵᱤᱡ ᱡᱟᱦᱟᱸᱭ ᱠᱚᱠᱚ ᱯᱟᱥ ᱚᱰᱚᱠ ᱟᱠᱟᱱᱟ, ᱩᱱᱠᱩ ᱠᱚ ᱯᱟᱹᱴᱷᱩᱣᱟᱹ ᱠᱚ ᱚᱠᱟ ᱚᱠᱟ ᱴᱷᱟᱶ ᱨᱮᱠᱚ ᱛᱟᱦᱮᱸ ᱟᱠᱟᱱᱟ ᱥᱮᱠᱚ ᱪᱟᱞᱟᱣ ᱟᱠᱟᱱᱟ, ᱚᱱᱟ ᱠᱚ ᱩᱱᱠᱩ ᱟᱠᱚ ᱠᱚᱨᱮ ᱵᱮᱥᱛᱮ ᱵᱟᱰᱟᱭ ᱦᱚᱪᱚ ᱠᱚ, ᱚᱱᱟ ᱠᱚ ᱞᱟᱹᱜᱤᱫ ᱛᱮ ᱱᱚᱰᱮ ᱤᱭᱩᱱᱤᱵᱷᱟᱨᱥᱤᱴᱤᱭᱟᱜ ᱡᱟᱦᱟᱸ ᱮᱞᱩᱢᱱᱤ ᱮᱥᱳᱥᱤᱭᱮᱥᱚᱱ, ᱚᱱᱟ ᱞᱮᱠᱟᱛᱮ ᱥᱟᱱᱛᱟᱲᱤ ᱵᱤᱵᱷᱟᱜᱽ ᱦᱚᱸ ᱱᱚᱣᱟ ᱨᱮ ᱟᱹᱰᱤ ᱜᱮ ᱛᱟᱭᱚᱢ ᱟᱠᱟᱱᱟ᱾ ᱟᱨ ᱱᱚᱣᱟ ᱨᱤᱤᱭᱩᱱᱤᱭᱚᱱ ᱵᱟᱠᱷᱨᱟ ᱫᱚ ᱦᱟᱱᱮ 2018 ᱠᱷᱚᱱ ᱜᱮ ᱠᱟᱛᱷᱟ ᱪᱟᱞᱟᱜ ᱠᱟᱱ ᱛᱟᱦᱮᱸᱫᱼᱟ᱾ 2019 ᱨᱮᱦᱚᱸ ᱯᱩᱭᱞᱩ ᱛᱮ ᱦᱟᱱᱮ 24 ᱡᱟᱱᱩᱣᱟᱨᱤ ᱨᱮ ᱜᱟᱯᱟᱞᱢᱟᱨᱟᱣ ᱫᱩᱯᱲᱩᱵ ᱦᱩᱭ ᱞᱮᱱᱟ ᱟᱨ ᱮᱯᱨᱤᱞ 21 ᱨᱮ ᱠᱚᱨᱟᱣ ᱨᱮᱱᱟᱜ ᱛᱟᱦᱮᱸ ᱠᱟᱱᱟ, ᱢᱮᱱᱠᱷᱟᱱ ᱡᱟᱦᱟᱱ ᱠᱟᱨᱚᱱ ᱛᱮᱜᱮ ᱚᱱᱟ ᱵᱟᱝ ᱦᱩᱭ ᱫᱟᱲᱮᱭᱟᱜᱼᱟ᱾ ᱩᱱ ᱨᱮᱜᱮ ᱟᱨᱦᱚᱸ ᱴᱷᱟᱹᱣᱠᱟᱹ ᱞᱮᱱ ᱛᱟᱦᱮᱸᱫᱼᱟ ᱡᱮ ᱟᱜᱚᱥᱴ ᱥᱮᱯᱴᱮᱢᱵᱚᱨ ᱛᱮ ᱫᱚᱦᱲᱟ ᱚᱱᱟ ᱨᱤᱤᱭᱩᱱᱤᱭᱚᱱ ᱫᱚᱵᱚᱱ ᱠᱚᱨᱟᱣᱟ, ᱢᱮᱱᱠᱷᱟᱱ ᱩᱱ ᱨᱮᱦᱚᱸ ᱵᱟᱝ ᱦᱩᱭ ᱫᱟᱲᱮᱭᱟᱜᱼᱟ᱾ ᱟᱫᱚ ᱛᱟᱭᱚᱢ ᱛᱮ ᱱᱚᱜᱼᱚᱭ ᱛᱮᱥᱟᱨ ᱠᱷᱮᱯ ᱨᱮ ᱟᱨᱦᱚᱸ ᱱᱚᱣᱟ ᱜᱚᱴᱟᱭᱮᱱᱟ ᱡᱮ ᱱᱚᱣᱟ 21 ᱰᱤᱥᱮᱢᱵᱚᱨ ᱨᱮᱫᱚ ᱱᱚᱣᱟ ᱵᱚᱱ ᱠᱚᱨᱟᱣ ᱢᱟᱜᱮ᱾ ᱟᱫᱚ ᱚᱱᱠᱟ ᱞᱮᱠᱟᱛᱮ ᱱᱚᱰᱮ ᱠᱤᱪᱷᱩ ᱯᱟᱹᱴᱷᱩᱣᱟᱹ ᱠᱚ, ᱢᱟᱨᱮᱱ ᱯᱟᱹᱴᱷᱩᱣᱟᱹ ᱠᱚ, ᱩᱱᱠᱩ ᱠᱚ ᱥᱟᱞᱟᱜ ᱜᱟᱯᱟᱞᱢᱟᱨᱟᱣ ᱦᱩᱭᱮᱱᱟ᱾ ᱦᱩᱭᱮᱱ ᱛᱮ ᱜᱚᱴᱟᱭᱮᱱᱟ ᱡᱮ 21 ᱰᱤᱥᱮᱢᱵᱚᱨ 2019 ᱨᱮᱫᱚ ᱟᱵᱚ ᱱᱚᱣᱟ ᱫᱚᱦᱲᱟ ᱨᱤᱭᱩᱱᱤᱭᱚᱱ ᱮᱞᱩᱢᱱᱤ ᱮᱥᱳᱥᱤᱭᱮᱥᱚᱱ ᱞᱟᱹᱜᱤᱫ ᱛᱮ ᱚᱱᱟ ᱵᱚᱱ ᱜᱚᱴᱷᱚᱱ ᱥᱟᱹᱨᱤ ᱠᱮᱜᱼᱟ ᱢᱮᱱᱛᱮ᱾ ᱟᱨ ᱤᱱᱟᱹ ᱦᱤᱞᱳᱜ ᱡᱚᱛᱚ ᱠᱚᱜᱮ ᱡᱟᱦᱟᱸ ᱨᱮᱜᱮ ᱟᱵᱚ ᱢᱮᱱᱟᱜ ᱵᱚᱱ, ᱵᱚᱱ ᱥᱮᱴᱮᱨᱚᱜᱼᱟ᱾ ᱱᱚᱣᱟ ᱜᱮ ᱰᱤᱯᱟᱨᱴᱢᱮᱱᱴ ᱯᱟᱦᱴᱟ ᱠᱷᱚᱱ ᱡᱚᱛᱚ ᱦᱚᱲ ᱞᱟᱹᱜᱤᱫ ᱟᱨᱫᱟᱥ ᱛᱟᱦᱮᱱ ᱠᱟᱱᱟ᱾ ᱢᱟ ᱮᱱᱠᱷᱟᱱ ᱫᱚᱦᱲᱟ ᱛᱮ ᱟᱨᱚ ᱡᱚᱦᱟᱨ᱾ ᱥᱟᱱᱛᱟᱲ ᱵᱤᱵᱷᱟᱜᱽ ᱨᱮᱭᱟᱜ ᱨᱤᱭᱩᱱᱤᱭᱚᱱ ᱥᱟᱱᱟᱢ ᱠᱚᱛᱮ ᱜᱮᱵᱚ ᱥᱟᱨ ᱥᱟᱹᱜᱩᱱ ᱠᱟᱜᱼᱟ᱾ ᱱᱚᱣᱟ ᱰᱤᱯᱟᱨᱴᱢᱮᱱᱴ ᱨᱮᱱ ᱥᱟᱱᱟᱢ ᱯᱟᱹᱴᱷᱩᱣᱟᱹ ᱠᱚ ᱢᱮᱱᱟᱜ ᱠᱚᱣᱟ, ᱥᱟᱶᱛᱮ ᱟᱞᱮ ᱥᱟᱱᱟᱢ ᱠᱚᱜᱮ, ᱢᱟᱨᱮᱱ ᱠᱚ, ᱱᱟᱣᱟᱱ ᱠᱚ ᱟᱨ ᱥᱠᱚᱞᱟᱨ ᱠᱚ ᱢᱮᱱᱟᱜ ᱞᱮᱭᱟ ᱟᱛᱟᱝ ᱫᱟᱨᱟᱢ ᱞᱟᱹᱜᱤᱫ᱾ ᱢᱟ ᱮᱱᱠᱷᱟᱱ ᱥᱟᱱᱟᱢ ᱠᱚᱜᱮ ᱦᱤᱡᱩᱜ ᱯᱮ᱾ ᱟᱞᱮ ᱯᱟᱦᱴᱟ ᱠᱷᱚᱱ ᱡᱚᱦᱟᱨ᱾